ᱥᱤᱵᱤᱞ ᱥᱤᱵᱤᱞ ᱫᱩᱞᱟᱹᱲ ᱛᱟᱢ ᱢᱚᱱᱮ ᱨᱮ ᱵᱟᱥᱟᱭᱮᱱᱟ᱾ ᱦᱮᱲᱮᱢ ᱦᱮᱲᱮᱢ ᱜᱚᱨᱚᱡᱽ ᱛᱟᱢ ᱢᱚᱱᱮ ᱨᱮ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ᱾ ᱟᱨ ᱟᱞᱮ ᱦᱚᱸ ᱵᱷᱟᱜᱮ ᱫᱚ ᱵᱷᱟᱜᱮ ᱜᱮ᱾ ᱤᱧ ᱫᱚ ᱠᱟᱹᱴᱤᱡ ᱢᱟᱸᱫᱟ ᱢᱟᱸᱫᱟᱧ ᱵᱩᱡᱷᱟᱹᱣᱮᱫ ᱛᱟᱦᱮᱸᱫ, ᱳᱭ ᱡᱚᱱᱱᱚ ᱨᱚᱲ ᱦᱚᱸ ᱟᱥᱛᱮ ᱠᱟᱱ ᱛᱤᱧᱟᱹ᱾ ᱛᱤᱱᱟᱹᱜ ᱴᱟ ᱱᱟᱜ ᱠᱷᱟᱱ ᱟᱸᱡᱚᱢᱚᱜ ᱠᱟᱱᱟ ᱵᱟᱹᱧ ᱞᱟᱹᱭ ᱫᱟᱲᱮᱭᱟᱜ ᱠᱟᱱᱟ, ᱠᱤᱱᱛᱩ ᱫᱚᱢᱮ ᱟᱥᱛᱮ ᱟᱥᱛᱮ ᱜᱤᱧ ᱨᱚᱲ ᱠᱟᱱᱟ᱾ ᱟᱨ ᱥᱮᱛᱟᱜ ᱨᱮᱱᱟᱜ ᱡᱟᱦᱟᱸ ᱠᱟᱹᱢᱤ, ᱠᱚᱪᱞᱟ ᱠᱩᱪᱞᱤ, ᱚᱱᱟ ᱠᱚᱫᱚ ᱡᱷᱚᱛᱚ ᱜᱮ ᱦᱩᱭ ᱠᱟᱱᱟ᱾ ᱟᱨ ᱫᱟᱠᱟ ᱫᱚ ᱤᱥᱤᱱ ᱫᱟᱭ ᱵᱟᱵᱟ ᱟᱡ ᱵᱩᱰᱤ ᱜᱮ᱾ ᱟᱹᱞᱤᱧ ᱫᱚ ᱱᱚᱜᱼᱚᱭ ᱱᱤᱛᱚᱜ ᱦᱩᱛᱩᱢ ᱦᱮᱡ ᱠᱟᱛᱮ ᱪᱷᱟᱫᱽ ᱥᱮᱫ ᱤᱧ ᱦᱮᱡ ᱠᱟᱱᱟ᱾ ᱦᱚᱪᱪᱷᱮ ᱦᱚᱞᱟ ᱢᱟᱦᱫᱮᱨᱚᱜ ᱤᱧ ᱢᱟᱢᱟ ᱜᱷᱚᱨ ᱞᱤᱧ ᱪᱟᱞᱟᱣ ᱞᱮᱱᱟ᱾ ᱵᱟᱵᱟᱣᱟᱜ ᱢᱟᱢᱟ ᱜᱷᱚᱨ ᱫᱚ ᱵᱟᱝ, ᱤᱧᱟᱹᱜ ᱢᱟᱢᱟ ᱜᱷᱚᱨ᱾ ᱛᱚ ᱡᱮᱫᱤᱱ ᱞᱤᱧ ᱪᱟᱞᱟᱜᱼᱟ, ᱥᱮᱫᱤᱱ ᱜᱮ ᱢᱟᱸᱫᱟ ᱢᱟᱸᱫᱟᱧ ᱵᱩᱡᱷᱟᱹᱣᱮᱫ ᱛᱟᱦᱮᱸᱫ ᱤᱧ ᱦᱚᱸ ᱥᱮᱛᱟᱜ ᱨᱮᱜᱮ᱾ ᱟᱨ ᱦᱚᱪᱪᱷᱮ ᱡᱮ ᱚᱸᱰᱮ ᱪᱟᱞᱟᱣ ᱠᱟᱛᱮ ᱞᱤᱧ ᱢᱟᱸᱫᱟ ᱦᱮᱡ ᱠᱟᱱᱟ, ᱚᱱᱠᱟ ᱫᱚ ᱵᱟᱝ ᱜᱮ, ᱢᱟᱸᱫᱟ ᱢᱟᱸᱫᱟ ᱛᱮᱜᱮ ᱞᱤᱧ ᱪᱟᱞᱟᱣ ᱠᱟᱱᱟ᱾ ᱟᱨ ᱵᱟᱥ ᱠᱚ ᱴᱷᱤᱠ ᱢᱚᱛᱚ ᱵᱟᱝ ᱪᱟᱞᱟᱜ ᱠᱟᱱᱟ᱾ ᱦᱚᱞᱟ ᱢᱟᱦᱫᱮᱨ ᱡᱮᱫᱤᱱ ᱞᱤᱧ ᱪᱟᱞᱟᱜᱼᱟ, ᱥᱮᱫᱤᱱ ᱦᱚᱸ ᱴᱷᱤᱠ ᱢᱚᱛᱚ ᱵᱟᱝ ᱪᱟᱞᱟᱜ ᱠᱟᱱ ᱛᱟᱦᱮᱸᱫ᱾ ᱟᱨ ᱦᱚᱞᱟ ᱦᱚᱸᱞᱤᱧ ᱦᱮᱡ ᱮᱱᱟ, ᱦᱚᱞᱟ ᱦᱚᱸ ᱵᱟᱝ ᱪᱟᱞᱟᱜ ᱠᱟᱱ ᱛᱟᱦᱮᱸᱫ᱾ ᱟᱹᱞᱤᱧ ᱫᱚᱠᱚ ᱟᱹᱜᱩ ᱦᱚᱴᱚ ᱠᱟᱜ ᱞᱤᱧᱟᱹ᱾ ᱟᱨ ᱵᱷᱤᱰᱤᱭᱳ ᱠᱚᱱᱴᱤᱱᱤᱭᱩ ᱧᱮᱞ ᱤᱫᱤ ᱛᱤᱧ ᱯᱮ, ᱛᱮᱦᱮᱧ ᱪᱮᱫ ᱠᱚᱧ ᱪᱤᱠᱟᱹᱭᱮᱫᱟ᱾ ᱟᱨ ᱦᱮᱸ, ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱥᱟᱵᱥᱠᱨᱟᱭᱤᱵ ᱠᱟᱹᱛᱤᱧ ᱯᱮ ᱪᱮᱱᱮᱞ᱾ ᱟᱨ ᱡᱩᱫᱤ ᱯᱮ ᱠᱩᱥᱤᱭᱟᱛᱤᱧᱟ, ᱞᱟᱭᱤᱠ ᱥᱮᱭᱟᱨ ᱠᱟᱹᱛᱤᱧ ᱯᱮ᱾ ᱟᱨ ᱠᱚᱢᱮᱱᱴ ᱦᱚᱸ ᱠᱚᱢᱮᱱᱴ ᱟᱹᱧ ᱯᱮ, ᱵᱷᱤᱰᱤᱭᱳ ᱪᱮᱫ ᱞᱮᱠᱟ ᱦᱩᱭᱩᱜ ᱠᱟᱱ ᱛᱤᱧᱟᱹ ᱥᱮ ᱵᱟᱝ, ᱡᱟᱦᱟᱸᱭ ᱠᱚ ᱰᱮᱞᱤ ᱯᱮ ᱧᱮᱞᱮᱫ ᱛᱤᱧ ᱜᱮ ᱵᱷᱤᱰᱤᱭᱳ᱾ ᱦᱚᱸᱜᱼᱚᱭ ᱱᱚᱣᱟ ᱵᱟᱹᱞᱛᱤᱧ ᱟᱹᱜᱩ ᱠᱟᱫᱟ, ᱦᱟᱥᱟ ᱟᱨ ᱜᱩᱨᱤᱡ ᱤᱧ ᱮᱢ ᱠᱟᱣᱫᱟ ᱦᱚᱪᱪᱷᱮ ᱱᱚᱰᱮ ᱫᱟᱨᱮᱧ ᱨᱚᱦᱚᱭ ᱞᱟᱹᱜᱤᱫ᱾ ᱦᱚᱞᱟᱧ ᱟᱹᱜᱩ ᱛᱚᱨᱟ ᱟᱠᱟᱫᱟ ᱱᱚᱣᱟ ᱮᱞᱳᱵᱮᱨᱟ ᱫᱟᱨᱮ᱾ ᱞᱟᱦᱟᱛᱤᱧ ᱟᱹᱜᱩ ᱞᱮᱫᱟ ᱢᱤᱫ ᱫᱷᱟᱣ, ᱩᱱᱫᱚ ᱯᱷᱟᱸᱠᱟ ᱨᱤᱧ ᱨᱚᱦᱚᱭ ᱞᱮᱫᱟ ᱵᱟᱠᱷᱳᱞ ᱵᱟᱭᱨᱮ ᱨᱮ, ᱩᱱᱫᱚ ᱦᱚᱪᱪᱷᱮ ᱥᱤᱢ ᱠᱚ ᱡᱚᱢ ᱠᱮᱫ ᱛᱤᱧᱟᱹ᱾ ᱛᱚ ᱱᱤᱭᱟᱹ ᱫᱷᱟᱣ ᱤᱧ ᱟᱹᱜᱩ ᱠᱟᱫᱟ ᱯᱮᱭᱟ ᱫᱟᱨᱮ᱾ ᱤᱧ ᱢᱟᱢᱤ ᱞᱟᱹᱭᱮᱫ ᱛᱟᱦᱮᱸᱫ, "ᱤᱫᱤ ᱢᱮ ᱟᱨ ᱵᱟᱨᱭᱟ ᱯᱮᱭᱟ᱾" ᱟᱫᱚᱧ ᱞᱟᱹᱭᱫᱟ, "ᱩᱱᱟᱹᱜ ᱜᱟᱱ ᱤᱫᱤ ᱠᱟᱛᱮᱫ ᱪᱮᱫ ᱦᱩᱭᱩᱜᱼᱟ? ᱱᱚᱣᱟ ᱠᱚᱜᱮ ᱡᱩᱫᱤ ᱫᱟᱨᱮᱜᱼᱟ, ᱱᱚᱣᱟ ᱠᱚᱛᱮ ᱜᱮ ᱢᱟᱱᱮ ᱯᱷᱟᱨᱪᱟ ᱟᱹᱰᱤ ᱩᱥᱛᱟᱹᱨ᱾ ᱟᱨ ᱮᱞᱳᱵᱮᱨᱟ ᱫᱟᱨᱮ ᱡᱩᱫᱤ ᱢᱟᱱᱮ ᱵᱟᱝ ᱜᱚᱡ ᱦᱚᱫᱚᱜᱼᱟ, ᱡᱩᱫᱤ ᱦᱩᱭᱩᱜ ᱜᱮ, ᱦᱩᱭᱩᱜ ᱜᱮ᱾ ᱦᱟᱱᱟ ᱫᱷᱟᱣ ᱥᱤᱢ ᱠᱚ ᱡᱚᱢ ᱚᱨᱫᱷᱮᱠ ᱠᱟᱜ ᱛᱤᱧᱟᱹ, ᱛᱟᱹᱣᱤᱧ ᱤᱭᱟᱹ ᱞᱮᱫᱟ, ᱢᱟᱱᱮ ᱟᱫᱚ ᱜᱚᱦᱚᱲ ᱟᱹᱠᱤᱨ ᱠᱮᱫᱟ ᱠᱚ ᱚᱠᱟ ᱥᱮᱫ ᱪᱚ᱾ ᱱᱚᱜᱼᱚ ᱱᱚᱜᱼᱚᱭ ᱱᱤᱛᱚᱜ ᱛᱩᱯᱩ ᱠᱚ ᱦᱩᱭᱮᱱ ᱛᱤᱧᱟᱹ᱾ ᱦᱚᱪᱪᱷᱮ ᱮᱞᱳᱵᱮᱨᱟ ᱫᱟᱨᱮ ᱨᱚᱦᱚᱭ ᱠᱮᱫᱟ, ᱚᱱᱟ ᱫᱚ ᱤᱧ ᱢᱟᱢᱟ ᱚᱲᱟᱜ ᱠᱷᱚᱱ ᱦᱚᱞᱟᱧ ᱟᱹᱜᱩ ᱞᱮᱫᱟ᱾ ᱟᱨ ᱦᱚᱞᱟ ᱫᱚ ᱵᱟᱹᱧ ᱨᱚᱦᱚᱭ ᱠᱟᱫᱟ, ᱛᱮᱦᱮᱧ ᱤᱧ ᱨᱚᱦᱚᱭ ᱠᱮᱫᱟ ᱤᱱᱟᱹ ᱦᱚᱛᱮᱡ ᱛᱮ᱾ ᱞᱟᱦᱟᱛᱮ ᱢᱤᱫ ᱫᱷᱟᱣ ᱤᱧ ᱟᱹᱜᱩ ᱞᱮᱫᱟ, ᱦᱚᱪᱪᱷᱮ ᱯᱷᱟᱸᱠᱟ ᱨᱤᱧ ᱨᱚᱦᱚᱭ ᱞᱮᱫᱟ, ᱩᱱᱫᱚ ᱥᱤᱢ ᱜᱮ ᱡᱚᱢ ᱛᱮᱠᱚ ᱪᱟᱵᱟ ᱠᱮᱫ ᱛᱤᱧᱟᱹ᱾ ᱱᱤᱭᱟᱹ ᱫᱷᱟᱣ ᱱᱟᱜ ᱠᱷᱟᱱ ᱵᱟᱧᱪᱟᱜ ᱠᱟᱱ ᱛᱤᱧᱟᱹ ᱥᱮ ᱜᱩᱡᱩᱜ ᱠᱟᱱ ᱛᱤᱧᱟᱹ, ᱥᱤᱢ ᱜᱮᱠᱚ ᱞᱟᱹᱭ ᱫᱟᱲᱮᱭᱟᱜᱼᱟ᱾ ᱡᱩᱫᱤ ᱵᱟᱠᱚ ᱡᱚᱢᱟ ᱵᱷᱟᱜᱮ ᱜᱮ ᱛᱟᱦᱮᱱᱟ, ᱟᱨ ᱡᱩᱫᱤ ᱠᱚ ᱡᱚᱢᱟ, ᱯᱚᱴᱚᱢ ᱠᱟᱜ ᱟᱹᱧ, ᱛᱟᱨᱟᱥᱤᱧ ᱵᱮᱲᱟ ᱫᱚᱧ ᱯᱚᱴᱚᱢ ᱠᱟᱜᱼᱟ ᱡᱚᱠᱷᱚᱱ ᱥᱤᱢ ᱠᱚ ᱵᱚᱞᱚᱱᱟ᱾ ᱟᱨ ᱮᱢᱱᱤ ᱛᱮᱜᱮ ᱥᱤᱢ ᱫᱚ ᱥᱟᱨᱟᱫᱤᱱ ᱠᱚ ᱵᱚᱞᱚᱱᱟ, ᱥᱤᱧ ᱠᱟᱜ ᱨᱮᱦᱚᱸᱢ ᱪᱟᱞ ᱪᱮᱛᱟᱱ ᱛᱮᱠᱚ ᱵᱚᱞᱚᱱᱟ᱾ ᱛᱟᱹᱣ ᱨᱮᱦᱚᱸ ᱵᱟᱧᱪᱟᱣ ᱤᱧ ᱪᱮᱥᱴᱟᱭᱟ᱾ ᱯᱨᱚᱛᱤᱵᱟᱨ ᱡᱩᱫᱤ ᱟᱹᱜᱩᱭᱟᱢ ᱟᱨ ᱡᱩᱫᱤ ᱱᱚᱝᱠᱟ ᱵᱟᱝ ᱦᱩᱭᱩᱜᱼᱟ, ᱠᱷᱟᱨᱟᱯ ᱵᱩᱡᱷᱟᱹᱜᱼᱟ ᱥᱮ᱾ ᱟᱨ ᱵᱟᱵᱟ ᱚᱱᱛᱮ ᱤᱫᱤ ᱠᱟᱫᱮᱭᱟ ᱟᱡ ᱵᱩᱰᱤ᱾ ᱪᱟᱞᱟᱜ ᱟᱹᱧ, ᱪᱤᱠᱟᱹᱭ ᱫᱟᱠᱤᱱ ᱧᱮᱞ ᱠᱤᱱᱟᱹᱧ᱾ ᱪᱟᱞᱟᱜᱼᱟᱭ ᱵᱟᱵᱟ ᱟᱡ ᱵᱩᱰᱤ ᱦᱚᱪᱪᱷᱮ ᱟᱡ ᱫᱟᱫᱩ ᱴᱷᱮᱱ, ᱚᱸᱰᱮ ᱢᱮᱨᱚᱢ ᱢᱮᱱᱟᱜ ᱠᱤᱱᱟ, ᱰᱟᱝᱨᱤ ᱢᱮᱱᱟᱜ ᱠᱤᱱᱟ, ᱠᱟᱹᱴᱤᱡ ᱜᱚᱲᱚ ᱟᱭᱟᱭ ᱥᱟᱵ ᱵᱟᱲᱟ᱾ ᱠᱷᱮᱛ ᱪᱟᱞᱟᱣ ᱠᱟᱱᱟᱭ᱾ ᱛᱚ ᱡᱟ ᱚᱲᱟᱜ ᱨᱮᱱᱟᱜ ᱠᱟᱹᱢᱤ ᱠᱚᱫᱚ ᱡᱷᱚᱛᱚ ᱜᱮ ᱦᱩᱭ ᱠᱟᱱᱟ ᱥᱮᱛᱟᱜ ᱨᱮᱱᱟᱜ ᱠᱚᱫᱚ᱾ ᱟᱨ ᱱᱤᱛᱚᱜ ᱫᱚ ᱵᱮᱲᱟ ᱠᱟᱱᱟ, 11ᱴᱟ, 11:30ᱴᱟ ᱵᱟᱡᱟᱜ ᱠᱟᱱᱟ᱾ ᱟᱨ ᱱᱤᱛᱚᱜ ᱫᱚ ᱪᱮᱫ ᱮᱠᱞᱟ ᱛᱟᱦᱮᱸ ᱫᱚ, ᱢᱟᱱᱮ ᱱᱤᱛᱚᱜ ᱫᱚᱞᱤᱧ ᱛᱟᱦᱮᱸ ᱫᱟᱲᱮᱭᱟᱜᱼᱟ ᱟᱨᱠᱤ᱾ ᱡᱷᱚᱛᱚ ᱠᱟᱹᱢᱤ, ᱥᱩᱫᱷᱩ ᱵᱟᱵᱟ ᱛᱩᱯᱩᱭᱮ ᱦᱩᱭᱩᱜᱼᱟ, ᱚᱱᱟ ᱴᱩᱠᱩ ᱜᱮ᱾ ᱟᱨ ᱦᱚᱪᱪᱷᱮ ᱡᱚᱠᱷᱚᱱ ᱠᱟᱹᱢᱤ ᱦᱩᱭᱩᱜ ᱠᱟᱱ ᱛᱟᱦᱮᱸᱫ, ᱩᱱᱜᱮ ᱠᱟᱹᱴᱤᱡ ᱡᱟᱞᱟ ᱛᱟᱦᱮᱱ ᱠᱟᱱ ᱛᱟᱦᱮᱸᱫ ᱞᱤᱧᱟ᱾ ᱱᱤᱛᱚᱜ ᱫᱚ ᱧᱮᱞ ᱞᱮᱠᱤᱱ ᱜᱤᱧ ᱪᱤᱠᱟᱹᱭ ᱫᱟᱠᱤᱱ, ᱪᱟᱞᱟᱣ ᱞᱮᱱ ᱜᱤᱧ ᱚᱱᱛᱮ᱾ ᱟᱨ ᱛᱩᱯᱩᱭᱮ ᱦᱩᱭᱩᱜᱼᱟ ᱵᱟᱵᱟ ᱦᱚᱸ, ᱫᱟᱜ ᱤᱧ ᱪᱚᱸᱫᱟ ᱟᱠᱟᱫᱟ᱾ ᱟᱡ ᱫᱚ ᱞᱚᱞᱚ ᱫᱟᱜ ᱛᱮᱜᱤᱧ ᱛᱩᱯᱩᱭᱮᱭᱟ, ᱤᱧ ᱫᱚ ᱦᱚᱪᱪᱷᱮ ᱵᱚᱦᱚᱜ ᱫᱚᱢᱮ ᱦᱟᱹᱥᱩᱧ ᱠᱟᱱ ᱛᱟᱦᱮᱸᱫ, ᱫᱤᱭᱮ ᱛᱮᱦᱮᱧ ᱤᱧ ᱥᱮᱢᱯᱩ ᱠᱮᱫ ᱛᱤᱧᱟᱹ᱾ ᱟᱨ ᱱᱮᱛᱟᱨ ᱫᱚ ᱠᱷᱩᱵ ᱮᱠᱴᱟ ᱵᱚᱦᱚᱜ ᱞᱚᱦᱚᱫ ᱵᱟᱝ ᱦᱩᱭᱩᱜ ᱠᱟᱱᱟ ᱞᱟᱦᱟ ᱞᱮᱠᱟ᱾ ᱞᱟᱦᱟ ᱡᱮᱢᱚᱱ ᱢᱤᱫ ᱫᱤᱱ ᱵᱟᱨ ᱥᱤᱧ ᱪᱷᱟᱲᱟ ᱜᱮ ᱥᱮᱢᱯᱩ ᱞᱚᱦᱚᱫ, ᱱᱮᱛᱟᱨ ᱫᱚ ᱟᱨ ᱵᱟᱝ᱾ ᱱᱤᱛᱚᱜ ᱫᱚ ᱦᱩᱭᱩᱜ ᱜᱮᱭᱟ, ᱟᱫᱚ ᱥᱚᱢᱚᱭ ᱚᱵᱷᱟᱵ ᱛᱮ, ᱢᱟᱱᱮ ᱛᱟᱲᱟᱛᱟᱲᱤ ᱛᱩᱯᱩ, ᱛᱟᱲᱟᱛᱟᱲᱤ, ᱛᱤᱱᱟᱹᱜ ᱛᱟᱲᱟᱛᱟᱲᱤ ᱡᱟᱦᱟᱸ ᱞᱮᱠᱟ ᱛᱩᱯᱩ, ᱳᱭ ᱟᱨᱠᱤ᱾ ᱢᱤᱫᱴᱮᱱ ᱠᱩᱲᱤ ᱜᱤᱫᱽᱨᱟᱹ ᱡᱚᱠᱷᱚᱱᱮ ᱢᱟᱜ ᱟᱭ ᱵᱟᱝ, ᱢᱟᱱᱮ ᱛᱤᱱᱟᱹᱜ ᱠᱤᱪᱷᱩ ᱵᱚᱫᱚᱞᱚᱜ ᱛᱟᱭᱟ᱾ ᱴᱷᱤᱠ ᱴᱷᱟᱠ ᱡᱚᱢ ᱵᱟᱝ ᱦᱩᱭᱩᱜ ᱛᱟᱭᱟ, ᱴᱷᱤᱠ ᱴᱷᱟᱠ ᱛᱩᱯᱩ ᱵᱟᱝ ᱦᱩᱭᱩᱜ ᱛᱟᱭᱟ, ᱴᱷᱤᱠ ᱴᱷᱟᱠ ᱢᱟᱱᱮ ᱪᱮᱫ ᱜᱮ ᱵᱟᱝ ᱦᱩᱭᱩᱜᱼᱟ ᱴᱷᱤᱠ ᱴᱷᱟᱠ᱾ ᱢᱟᱱᱮ ᱛᱟᱲᱟᱛᱟᱲᱤ, ᱛᱟᱲᱟᱛᱟᱲᱤ ᱩᱱᱫᱚ ᱢᱟᱱᱮ ᱞᱟᱹᱭᱟᱢ, ᱜᱤᱫᱽᱨᱟᱹ ᱨᱟᱜᱮᱫ ᱛᱤᱧᱟᱹ, ᱵᱟᱹᱧ ᱪᱤᱠᱟᱹᱭᱟ, ᱫᱟᱜ, ᱢᱟᱱᱮ ᱛᱟᱲᱟᱛᱟᱲᱤ ᱟᱹᱴᱩ ᱯᱟᱹᱴᱩ, ᱡᱟᱦᱟᱱ ᱠᱟᱹᱢᱤ ᱜᱮ ᱟᱹᱴᱩ ᱯᱟᱹᱴᱩ ᱠᱚᱨᱟᱣ ᱦᱩᱭᱩᱜᱼᱟ᱾ ᱟᱨ ᱮᱢᱱᱤ ᱛᱮᱫᱚ ᱜᱳᱞ ᱞᱟᱹᱜᱤᱫ ᱫᱚ ᱢᱮᱱᱟᱭ ᱜᱮᱭᱟ ᱵᱟᱵᱟ, ᱥᱩᱫᱷᱩ ᱜᱳᱞᱟᱭ᱾ ᱟᱨ ᱱᱚᱛᱮ ᱫᱟᱠᱟᱧ ᱡᱚᱢ ᱞᱟᱹᱜᱤᱫ ᱩᱛᱩᱧ ᱩᱫᱩᱜ ᱟᱯᱮ ᱠᱟᱱᱟ᱾ ᱱᱚᱣᱟ ᱫᱚ ᱦᱟᱹᱠᱩ ᱩᱛᱩ ᱠᱟᱱᱟ᱾ ᱟᱨ ᱱᱤᱭᱟᱹ ᱫᱚ ᱢᱤᱫᱴᱮᱱ ᱥᱚᱵᱽᱡᱤ ᱠᱟᱱᱟ, ᱵᱮᱸᱜᱟᱲ ᱟᱨ ᱟᱹᱞᱩ ᱨᱮᱱᱟᱜ᱾ ᱟᱨ ᱱᱚᱣᱟ ᱫᱚ ᱟᱹᱞᱩ ᱥᱤᱯᱤ ᱠᱟᱱᱟ᱾ ᱟᱨ ᱱᱤᱭᱟᱹ ᱫᱚ ᱠᱟᱭᱨᱟ ᱵᱟᱦᱟ, ᱦᱮᱸ, ᱱᱤᱛᱚᱜ ᱛᱤᱭᱳᱜ ᱦᱩᱭᱱᱟ ᱛᱟᱨᱟᱥᱤᱧ ᱵᱮᱲᱟ᱾ ᱟᱞᱮᱭᱟᱜ ᱫᱚ ᱵᱟᱝ ᱠᱟᱱ ᱜᱮ, ᱟᱞᱮ ᱯᱟᱥᱮ ᱚᱲᱟᱜ ᱨᱮ ᱟᱨᱠᱤ ᱢᱟᱢᱟ ᱜᱚᱲᱚᱢ ᱛᱟᱠᱚᱣᱟᱜ᱾ ᱟᱹᱰᱤ ᱫᱤᱱ ᱠᱷᱚᱱᱤᱧ ᱧᱮᱞᱮᱫ ᱛᱟᱠᱚᱣᱟ, ᱩᱱᱠᱩ ᱵᱟᱠᱚ ᱡᱚᱢ ᱮᱫᱟ, ᱟᱫᱚᱧ ᱢᱮᱛᱟᱭ ᱠᱟᱱᱟ ᱩᱱᱤ ᱢᱟᱢᱟ ᱜᱚᱲᱚᱢ, ᱤᱧ ᱜᱮ ᱛᱤᱭᱳᱜ ᱟᱹᱧ ᱢᱮ, ᱩᱛᱩᱭᱟᱹᱧ ᱡᱮᱫᱤᱱ, ᱟᱢ ᱦᱚᱸ ᱠᱟᱹᱴᱤᱡ ᱩᱛᱩᱧ ᱮᱢᱟᱢᱟ᱾ ᱟᱨ ᱱᱚᱜᱼᱚᱭ ᱱᱚᱛᱮ ᱛᱟᱨᱟᱥᱤᱧ ᱵᱮᱲᱟᱧ ᱧᱮᱞ ᱮᱫᱟ, ᱥᱤᱢ ᱵᱟᱠᱚ ᱡᱚᱢ ᱮᱫᱟ ᱱᱤᱭᱟᱹ ᱫᱷᱟᱣ ᱫᱚ, ᱮᱞᱳᱵᱮᱨᱟ ᱫᱟᱨᱮ ᱵᱟᱧᱪᱟᱣ ᱟᱠᱟᱱ ᱜᱮᱭᱟ᱾ DSLR ᱠᱷᱟᱯᱤᱧ, ᱢᱟᱱᱮ DSLR ᱫᱚ ᱵᱟᱝ, ᱵᱮᱞᱮ ᱠᱷᱟᱯᱤᱧ ᱫᱚᱦᱚ ᱟᱠᱟᱫᱟ, ᱩᱱᱠᱩ ᱥᱤᱠᱲᱤᱡ ᱪᱮᱫ ᱞᱮᱠᱟ ᱠᱚ ᱩᱰᱟᱹᱜ ᱠᱟᱱᱟ᱾ ᱚᱱᱟ ᱱᱮᱴ ᱛᱮ ᱯᱟᱨᱚᱢ ᱠᱚ ᱪᱮᱥᱴᱟᱭᱮᱫᱟ᱾ ᱫᱚᱢᱮ ᱥᱤᱠᱲᱤᱡ ᱟᱞᱮ ᱚᱲᱟᱜ ᱨᱮ, ᱵᱟᱵᱟ ᱫᱚᱢᱮ ᱠᱚ ᱜᱮᱨ ᱠᱟᱫᱮᱭᱟ᱾ ᱥᱤᱠᱲᱤᱡ ᱢᱩᱡ, ᱪᱮᱫ ᱤᱧ ᱞᱟᱹᱭᱟ, ᱫᱚᱢᱮ᱾ ᱢᱟᱱᱮ ᱠᱟᱹᱴᱤᱡ ᱠᱟᱹᱴᱤᱡ ᱥᱤᱠᱲᱤᱡ ᱚᱱᱮ ᱚᱱᱟ ᱱᱮᱴ ᱛᱮᱠᱚ ᱛᱟᱵᱚᱜ ᱠᱟᱱᱟ ᱦᱟᱱᱛᱮ᱾ ᱫᱤᱱ ᱜᱮ ᱱᱚᱝᱠᱟ ᱵᱮᱞᱮ ᱠᱷᱟᱹᱯᱤ ᱱᱮᱛᱟᱨ ᱫᱩᱧ ᱫᱷᱚᱨᱟᱣᱟᱜ ᱠᱟᱱᱟ, ᱢᱟᱱᱮ ᱡᱟᱹᱯᱤᱫ ᱞᱟᱦᱟ ᱟᱨᱠᱤ᱾ ᱱᱤᱛᱚᱜ ᱫᱚ ᱢᱟᱨᱥᱟᱞ ᱜᱮ᱾ ᱟᱨ ᱱᱤᱛᱚᱜ ᱫᱚ ᱵᱟᱵᱟ ᱫᱚ ᱯᱷᱟᱸᱠᱟ ᱥᱮ ᱚᱱᱛᱮ ᱤᱫᱤ ᱠᱟᱫᱟᱭ ᱟᱡ ᱴᱷᱟᱹᱠᱩᱢᱟ᱾ ᱟᱨ ᱧᱤᱫᱟᱹ ᱵᱮᱲᱟ ᱠᱷᱟᱱ ᱫᱚ ᱟᱫ ᱢᱟᱫᱟᱜᱼᱟᱭ ᱥᱮ, ᱜᱤᱫᱽᱨᱟᱹ ᱦᱚᱲ ᱫᱚ ᱫᱩᱦᱟᱹ ᱵᱟᱝ ᱥᱚᱡᱽᱡᱚ ᱠᱚᱜᱮᱭᱟ᱾ ᱳᱭ ᱡᱚᱱᱱᱚ ᱱᱤᱛᱚᱜ ᱜᱤᱧ ᱫᱷᱚᱨᱟᱣ ᱟᱠᱟᱫᱟ, ᱢᱟᱱᱮ ᱧᱤᱫᱟᱹ ᱛᱮ ᱪᱟᱵᱟᱜ ᱢᱟ᱾ ᱵᱮᱥᱤ ᱵᱚᱲᱚ ᱫᱚ ᱵᱟᱝ, ᱠᱚᱢ ᱧᱚᱜ ᱜᱮᱭᱟ, ᱪᱷᱳᱴᱳ ᱜᱮᱭᱟ ᱟᱨᱠᱤ ᱚᱱᱟ ᱠᱷᱟᱯ ᱛᱮᱫ᱾ ᱢᱟᱱᱮ ᱪᱮᱫ ᱤᱧ ᱞᱟᱹᱭᱟ, ᱮᱛᱚ ᱥᱤᱠᱲᱤᱡ ᱯᱚᱨᱤᱢᱟᱱ ᱵᱮᱥᱤ᱾ ᱟᱨ ᱟᱞᱮ ᱫᱷᱟᱨᱮ ᱫᱚᱯᱮ ᱵᱩᱡᱽ ᱫᱟ, ᱡᱟᱱᱞᱟ ᱠᱷᱚᱱ ᱜᱮ ᱞᱟᱴᱟ ᱯᱮ ᱫᱤᱥᱟᱹᱭᱮᱫᱟ, ᱢᱟᱱᱮ ᱫᱚᱢᱮ ᱥᱩᱨ ᱜᱮᱛᱟᱞᱮᱭᱟ ᱞᱟᱴᱟ᱾ ᱟᱹᱰᱤ ᱥᱩᱨ ᱜᱮᱛᱟᱞᱮᱭᱟ, ᱳᱭ ᱡᱚᱱᱱᱚ ᱫᱚᱢᱮ ᱟᱨᱦᱚᱸ ᱞᱟᱴᱟ ᱛᱟᱦᱮᱸ ᱞᱮᱱᱠᱷᱟᱱ ᱛᱚ ᱥᱤᱠᱲᱤᱡᱚᱜ ᱜᱮᱭᱟ ᱠᱚ᱾ ᱟᱨ ᱰᱚᱵᱷᱟᱜ ᱠᱚ ᱟᱨᱠᱤ ᱛᱟ ᱢᱮᱱᱟᱜᱼᱟ, ᱰᱚᱵᱷᱟᱜ ᱠᱚ ᱤᱭᱟᱹ ᱠᱚ, ᱫᱟᱜ ᱡᱚᱢᱟᱣ ᱞᱮᱱᱠᱷᱟᱱ ᱜᱮᱛᱚ ᱠᱚ ᱥᱤᱠᱲᱤᱡᱚᱜᱼᱟ᱾ ᱮᱨᱯᱚᱨ ᱚᱱᱟ ᱴᱤᱡ ᱡᱟᱱᱞᱟ ᱨᱮ ᱠᱟᱹᱴᱤᱡ ᱤᱧ ᱮᱢᱟᱜᱼᱟ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱥᱟᱱᱟᱢ ᱠᱚᱜᱮ ᱥᱟᱹᱜᱩᱱ ᱧᱤᱫᱟᱹ᱾ ᱟᱹᱣᱨᱤ ᱧᱤᱫᱟᱹᱜᱼᱟ, ᱛᱚᱵᱮ ᱧᱤᱫᱟᱹ ᱜᱚᱫᱚᱜ ᱠᱟᱱᱟ᱾